ᱵᱮᱲᱟ ᱫᱚᱵᱚ ᱦᱮᱡ ᱟᱠᱟᱱᱟ XUV 700 ᱛᱮ᱾ ᱱᱚᱣᱟ ᱵᱷᱤᱛᱤᱨ ᱨᱮᱱᱟᱜ ᱤᱭᱟᱹ ᱠᱟᱱᱟ, ᱥᱤᱱ ᱠᱟᱱᱟ᱾ ᱱᱚᱝᱠᱟ ᱢᱮᱱᱟᱜᱼᱟ ᱜᱟᱹᱰᱤᱴᱟᱜ᱾ ᱟᱨ ᱪᱮᱛᱟᱱ ᱨᱮ ᱢᱮᱱᱟᱜᱼᱟ ᱥᱟᱱᱨᱩᱯᱷ᱾ ᱚᱱᱟ ᱥᱟᱱᱨᱩᱯᱷ ᱴᱟᱜ ᱫᱚ ᱵᱚᱦᱩᱛ ᱥᱮᱬᱟ ᱜᱮᱭᱟ᱾ ᱛᱚ ᱪᱚᱞᱚ, ᱚᱱᱟ ᱥᱟᱱᱨᱩᱯᱷ ᱴᱟᱜ ᱨᱟᱲᱟ ᱠᱟᱛᱮ ᱵᱚᱱ ᱧᱮᱞᱟ ᱛᱤᱱᱟᱹᱜ ᱡᱷᱤᱡᱚᱜᱼᱟ᱾ ᱡᱟᱦᱟᱸᱭ ᱠᱚ ᱡᱩᱫᱤ ᱱᱚᱣᱟ ᱠᱩᱨᱥᱤ ᱠᱚᱨᱮ ᱫᱩᱲᱩᱵ ᱠᱟᱛᱮ ᱯᱷᱩᱴᱵᱚᱞ ᱠᱷᱮᱞ ᱧᱮᱞ ᱥᱟᱱᱟ ᱯᱮᱭᱟ, ᱛᱚ ᱱᱚᱣᱟ ᱴᱤᱠᱤᱴ ᱠᱟᱴᱟᱣ ᱦᱩᱭᱩᱜᱼᱟ᱾ ᱯᱟᱨᱴᱤ ᱪᱟᱞᱟᱜ ᱠᱟᱱᱟ ᱱᱤᱛᱚᱜ ᱟᱞᱮᱭᱟᱜ ᱠᱟᱹᱴᱤᱡ᱾ ᱚᱱᱛᱮ ᱨᱮ ᱪᱤᱠᱮᱱ ᱠᱚ ᱢᱮᱱᱟᱜᱼᱟ ᱟᱨ ᱱᱚᱜᱼᱚᱭ ᱪᱤᱠᱮᱱ ᱥᱤᱠ ᱵᱮᱱᱟᱣ ᱦᱩᱭᱩᱜ ᱠᱟᱱᱟ᱾ ᱥᱟᱱᱟᱢ ᱠᱚ ᱡᱚᱦᱟᱨ ᱜᱮ᱾ ᱛᱮᱦᱮᱧᱟᱜ ᱱᱮ ᱵᱞᱚᱜ ᱵᱷᱤᱰᱤᱭᱳ ᱨᱮ, ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱱᱟᱨᱟᱭᱚᱱ ᱵᱮᱲᱟ᱾ ᱱᱚᱣᱟ ᱫᱚ ᱢᱮᱱᱟᱜᱼᱟ ᱠᱷᱟᱨᱥᱚᱣᱟ ᱥᱮᱱ ᱨᱮ, ᱡᱟᱦᱟᱸ ᱨᱮ ᱠᱷᱟᱨᱥᱚᱣᱟ ᱜᱚᱞᱤ ᱠᱟᱱᱰ ᱦᱩᱭ ᱠᱟᱱᱟ, ᱚᱱᱟ ᱠᱟᱹᱴᱤᱡ ᱜᱟᱱ ᱞᱟᱦᱟ ᱨᱮ ᱢᱮᱱᱟᱜᱼᱟ ᱚᱱᱟ ᱟᱹᱛᱩᱴᱟᱜ᱾ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱱᱟᱨᱟᱭᱚᱱ ᱵᱮᱲᱟ᱾ ᱛᱚ ᱛᱮᱦᱮᱧ ᱪᱚᱞᱚ ᱱᱟᱨᱟᱭᱚᱱ ᱵᱮᱲᱟ ᱟᱹᱛᱩ ᱵᱚᱱ ᱧᱮᱞᱟ᱾ ᱟᱹᱰᱤ ᱵᱷᱤᱛᱤᱨ ᱨᱮ ᱢᱮᱱᱟᱜᱼᱟ, ᱟᱹᱰᱤ ᱵᱩᱨᱩ ᱵᱷᱤᱛᱤᱨ ᱨᱮ᱾ ᱱᱚᱣᱟ ᱠᱚᱫᱚ ᱠᱟᱹᱴᱤᱡ ᱵᱟᱲᱜᱮ ᱥᱮᱱᱤᱧ ᱦᱮᱡ ᱟᱠᱟᱱᱟ᱾ ᱛᱩᱲᱤ ᱠᱚᱠᱚ ᱨᱚᱦᱚᱭ ᱟᱠᱟᱫᱼᱟ, ᱟᱹᱰᱤ ᱵᱮᱥ ᱧᱮᱞᱚᱜ ᱠᱟᱱᱟ ᱛᱩᱲᱤ᱾ ᱪᱚᱞᱚ ᱛᱚᱵᱮ ᱱᱤᱛᱚᱜ ᱵᱚ ᱪᱟᱞᱟᱜᱼᱟ ᱱᱟᱨᱟᱭᱚᱱ ᱵᱮᱲᱟ ᱠᱩᱞᱦᱤ ᱥᱮᱱ᱾ ᱦᱮᱡ ᱟᱠᱟᱱᱟ ᱠᱟᱹᱴᱤᱡ ᱵᱟᱲᱜᱮ ᱥᱮᱱ, ᱟᱨ ᱯᱩᱨᱟᱹ ᱛᱩᱲᱤ ᱠᱚᱠᱚ ᱨᱚᱦᱚᱭ ᱟᱠᱟᱫ᱾ ᱚᱱᱛᱮ ᱨᱤᱧ ᱛᱟᱦᱮᱸ ᱞᱮᱱᱟ, ᱱᱤᱛᱚᱜ ᱤᱧ ᱦᱤᱡᱩᱜ ᱠᱟᱱᱟ᱾ ᱱᱚᱣᱟ ᱱᱩᱱᱟᱹᱜ ᱵᱷᱤᱛᱤᱨ ᱨᱮ ᱢᱮᱱᱟᱜᱼᱟ ᱥᱮ, ᱪᱮᱫ ᱤᱧ ᱢᱮᱱᱟ, ᱵᱚᱦᱩᱛ ᱡᱷᱟᱹᱞ᱾ ᱞᱮᱠᱤᱱ ᱱᱚᱛᱮᱱᱟᱜ ᱟᱹᱛᱩ ᱠᱚᱫᱚ ᱚᱱᱠᱟ ᱵᱟᱝ ᱵᱩᱡᱷᱟᱹᱜ ᱠᱟᱱᱟ, ᱵᱚᱦᱩᱛ ᱰᱮᱵᱷᱞᱚᱯ ᱟᱠᱟᱫ ᱜᱮ᱾ ᱦᱮᱸ, ᱚᱱᱠᱟ ᱢᱮᱱᱟᱜᱼᱟ ᱟᱹᱛᱩ ᱠᱚ, ᱟᱹᱰᱤ ᱵᱮᱥ ᱠᱚ ᱯᱮᱱᱴᱤᱝ ᱟᱠᱟᱫᱼᱟ ᱵᱷᱤᱛ ᱠᱚ᱾ ᱪᱚᱞᱚ ᱵᱚᱱ ᱧᱮᱞᱟ ᱟᱨ ᱠᱟᱹᱴᱤᱡ ᱢᱟᱲᱟᱝ ᱥᱮᱫ᱾ ᱱᱚᱝᱠᱟ ᱢᱮᱱᱟᱜᱼᱟ ᱜᱚᱞᱤ ᱜᱚᱞᱤ, ᱟᱨ ᱵᱟᱱᱟᱨ ᱟᱲᱮ ᱚᱲᱟᱜ ᱢᱮᱱᱟᱜᱼᱟ, ᱡᱚᱡᱚᱢ ᱟᱲᱮ ᱞᱮᱸᱜᱟ ᱟᱲᱮ᱾ ᱚᱱᱠᱟ ᱢᱮᱱᱟᱜᱼᱟ, ᱟᱹᱰᱤ ᱵᱮᱥ ᱵᱮᱥ ᱯᱮᱱᱴᱤᱝ ᱠᱟᱜᱼᱟ ᱠᱚ᱾ ᱢᱟᱲᱟᱝ ᱦᱟᱱᱛᱮ ᱦᱚᱸ ᱢᱮᱱᱟᱜᱼᱟ ᱟᱹᱛᱩ᱾ ᱵᱮᱲᱟ ᱫᱚᱵᱚ ᱦᱮᱡ ᱟᱠᱟᱱᱟ XUV 700 ᱛᱮ᱾ ᱱᱚᱣᱟ ᱵᱷᱤᱛᱤᱨ ᱨᱮᱱᱟᱜ ᱤᱭᱟᱹ ᱠᱟᱱᱟ, ᱥᱤᱱ ᱠᱟᱱᱟ᱾ ᱱᱚᱝᱠᱟ ᱢᱮᱱᱟᱜᱼᱟ ᱜᱟᱹᱰᱤᱴᱟᱜ᱾ ᱟᱨ ᱪᱮᱛᱟᱱ ᱨᱮ ᱢᱮᱱᱟᱜᱼᱟ ᱥᱟᱱᱨᱩᱯᱷ᱾ ᱚᱱᱟ ᱥᱟᱱᱨᱩᱯᱷ ᱴᱟᱜ ᱫᱚ ᱵᱚᱦᱩᱛ ᱥᱮᱬᱟ ᱜᱮᱭᱟ᱾ ᱛᱚ ᱪᱚᱞᱚ, ᱚᱱᱟ ᱥᱟᱱᱨᱩᱯᱷ ᱴᱟᱜ ᱨᱟᱲᱟ ᱠᱟᱛᱮ ᱵᱚᱱ ᱧᱮᱞᱟ ᱛᱤᱱᱟᱹᱜ ᱡᱷᱤᱡᱚᱜᱼᱟ᱾ ᱱᱚᱣᱟᱴᱟᱜ ᱛᱟᱭᱱᱚᱢ ᱥᱮᱱ, ᱱᱚᱝᱠᱟ ᱛᱟᱭᱱᱚᱢ ᱥᱮᱱ ᱯᱨᱮᱥ ᱞᱮᱠᱷᱟᱱ ᱜᱮ ᱡᱷᱤᱡ ᱜᱚᱫᱚᱜᱼᱟ᱾ ᱱᱤᱛᱚᱜ ᱠᱟᱵᱷᱟᱨ ᱴᱟᱜ ᱡᱷᱤᱡᱚᱜ ᱠᱟᱱᱟ, ᱯᱩᱨᱟᱹ ᱪᱟᱞᱟᱣ ᱩᱛᱟᱹᱨᱚᱜᱼᱟ᱾ ᱟᱨ ᱯᱷᱤᱨ ᱱᱚᱜᱼᱚᱭ ᱨᱩᱯᱷ ᱴᱟᱜ ᱦᱚᱸ ᱡᱷᱤᱡ ᱮᱱᱟ, ᱛᱤ ᱠᱚ ᱯᱟᱨᱚᱢᱚᱜ ᱠᱟᱱᱟ ᱟᱨᱟᱢ ᱥᱮ᱾ ᱵᱮᱥ ᱜᱮᱭᱟ, ᱦᱟᱱᱟ ᱛᱟᱭᱱᱚᱢ ᱨᱮᱱᱟᱜ ᱴᱟᱜ ᱫᱚ ᱵᱟᱝ ᱡᱷᱤᱡᱚᱜᱼᱟ, ᱟᱫᱚ ᱠᱷᱟᱹᱞᱤ ᱱᱚᱣᱟ ᱜᱮ ᱡᱷᱤᱡᱚᱜᱼᱟ᱾ ᱟᱨ ᱯᱷᱤᱨ ᱱᱚᱣᱟᱴᱟᱜ ᱱᱚᱝᱠᱟ ᱢᱟᱲᱟᱝ ᱥᱮᱱ ᱴᱷᱮᱞᱟᱣ ᱠᱟᱜ ᱞᱮᱠᱷᱟᱱ ᱜᱮ ᱵᱚᱱᱫᱚᱜᱼᱟ᱾ ᱱᱚᱝᱠᱟ ᱜᱮ ᱟᱹᱰᱤ ᱵᱮᱥᱟ᱾ ᱥᱠᱚᱨᱯᱤᱭᱳ ᱮᱱ ᱠᱷᱚᱱ ᱫᱚ ᱠᱟᱹᱴᱤᱡ ᱥᱮᱬᱟ ᱜᱮᱭᱟ ᱚᱱᱟ ᱥᱟᱱᱨᱩᱯᱷ ᱴᱟᱜ᱾ ᱚᱱᱠᱟ ᱢᱚᱥᱛ ᱴᱟᱭᱤᱯ ᱨᱮ ᱮᱠᱫᱚᱢ ᱵᱟᱹᱭ ᱵᱟᱹᱭ ᱛᱮ ᱥᱤᱧᱚᱜᱼᱟ᱾ ᱥᱤᱧ ᱮᱱᱟ᱾ ᱛᱚ ᱱᱚᱝᱠᱟ ᱛᱮᱦᱮᱧ ᱵᱚᱱ ᱧᱮᱞ ᱠᱮᱫ ᱥᱟᱱᱨᱩᱯᱷ ᱱᱚᱝᱠᱟ ᱨᱟᱲᱟ᱾ ᱴᱷᱤᱠ ᱜᱮᱭᱟ, ᱧᱮᱞ ᱦᱩᱭᱩᱜ ᱠᱟᱱᱟ ᱚᱠᱟ ᱥᱮᱱ ᱪᱟᱞᱟᱜ ᱦᱩᱭᱩᱜ ᱠᱟᱱᱟ, ᱛᱚᱵᱮ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ᱾ ᱟᱨ ᱱᱤᱛᱚᱜ ᱰᱤᱱᱟᱨ ᱦᱩᱭᱩᱜ ᱠᱟᱱᱟ᱾ ᱱᱚᱛᱮ ᱨᱮ ᱢᱮᱱᱟᱜᱼᱟ ᱠᱩᱞᱪᱟ ᱟᱨ ᱱᱚᱛᱮ ᱨᱮ ᱫᱮᱥᱤ ᱪᱤᱠᱮᱱ᱾ ᱯᱟᱨᱴᱱᱟᱨ ᱴᱟᱜ ᱢᱮᱱᱟᱭᱟ᱾ ᱪᱚᱞᱚ ᱛᱚᱵᱮ ᱡᱚᱢ ᱟᱵᱚᱱ᱾ The next day. ᱵᱷᱤᱰᱤᱭᱳ ᱨᱮ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱜᱟᱝᱜᱩᱰᱤ ᱢᱚᱭᱫᱟᱱ ᱠᱷᱚᱱ᱾ ᱟᱨ ᱛᱮᱦᱮᱧ ᱫᱚ ᱠᱟᱱᱟ 30 ᱰᱤᱥᱮᱢᱵᱚᱨ᱾ ᱛᱮᱦᱮᱧ 30 ᱟᱨ 31 ᱵᱟᱨ ᱫᱤᱱ ᱦᱩᱭᱩᱜᱼᱟ ᱜᱟᱝᱜᱩᱰᱤ ᱨᱮ ᱯᱷᱩᱴᱵᱚᱞ ᱠᱷᱮᱞ᱾ ᱛᱚ ᱧᱮᱞᱟᱵᱚᱱ ᱱᱤᱛᱚᱜ, ᱮᱱᱴᱨᱤᱭᱟᱵᱚᱱ, ᱪᱮᱫ ᱞᱮᱠᱟ ᱠᱚ ᱥᱟᱡᱟᱣ ᱟᱠᱟᱫᱼᱟ ᱟᱨ ᱪᱮᱫ ᱞᱮᱠᱟ ᱦᱩᱭᱩᱜ ᱠᱟᱱᱟ᱾ ᱱᱚᱜᱼᱚᱭ ᱱᱤᱛᱚᱜ ᱴᱷᱟᱱᱰᱟ ᱴᱷᱟᱱᱰᱟ ᱦᱮᱡ ᱟᱠᱟᱱᱟᱞᱮ᱾ ᱱᱚᱛᱮ ᱨᱮᱫᱚ ᱴᱤᱠᱤᱴ ᱵᱟᱞᱟ ᱠᱚ ᱠᱟᱱᱟ ᱟᱨ ᱦᱟᱱᱛᱮ ᱯᱷᱨᱤ ᱛᱮ ᱚᱱᱛᱮ ᱨᱮᱫᱚ ᱥᱴᱮᱰᱤᱭᱟᱢ ᱞᱮᱠᱟ ᱢᱮᱱᱟᱜᱼᱟ᱾ ᱢᱚᱭᱫᱟᱱ ᱫᱚ ᱴᱷᱤᱠ ᱴᱷᱟᱠ ᱜᱮᱭᱟ, ᱚᱱᱠᱟ ᱫᱚ ᱠᱷᱟᱨᱟᱯ ᱵᱟᱹᱱᱩᱜᱼᱟ᱾ ᱡᱟᱦᱟᱸ ᱠᱚᱨᱮ ᱠᱟᱹᱴᱤᱡ ᱠᱷᱟᱨᱟᱯ ᱛᱟᱦᱮᱸ ᱞᱮᱱᱟ, ᱚᱱᱟ ᱠᱚᱨᱮ ᱱᱚᱝᱠᱟ ᱦᱟᱥᱟ ᱮᱢ ᱠᱟᱛᱮ ᱠᱚ ᱯᱞᱮᱱ ᱠᱟᱜᱼᱟ᱾ ᱚᱱᱠᱟ ᱜᱮ ᱟᱹᱰᱤ ᱥᱮᱬᱟ ᱜᱮᱭᱟ ᱜᱚᱰᱟᱴᱟᱜ᱾ ᱪᱚᱞᱚ ᱛᱚᱵᱮ ᱧᱮᱞᱟᱵᱚᱱ, ᱴᱤᱢ ᱠᱚ ᱟᱹᱣᱨᱤ ᱠᱚ ᱦᱤᱡᱩᱜᱼᱟ, ᱛᱤᱨᱮ ᱠᱚ ᱥᱴᱟᱨᱴ ᱮᱱᱟ᱾ ᱞᱟᱭᱤᱵᱷ ᱪᱟᱞᱟᱜ ᱞᱟᱹᱜᱤᱫ ᱯᱩᱨᱟᱹ ᱠᱮᱢᱨᱟᱢᱮᱱ ᱠᱚ ᱨᱮᱰᱤ ᱢᱮᱱᱟᱜ ᱠᱚᱣᱟ᱾ ᱚᱱᱠᱟ ᱯᱩᱨᱟᱹ ᱢᱟᱨᱟᱝ ᱵᱮᱱᱟᱨ ᱠᱚ ᱞᱟᱜᱟᱣ ᱠᱟᱜᱼᱟ᱾ ᱚᱱᱠᱟ ᱢᱟᱨᱟᱝ ᱢᱟᱨᱟᱝ ᱴᱨᱚᱯᱷᱤ ᱠᱚ ᱢᱮᱱᱟᱜᱼᱟ᱾ ᱛᱚ ᱵᱚᱱ ᱧᱮᱞᱮᱭᱟ ᱟᱵᱚ ᱱᱟᱭᱟ ᱵᱚᱰᱤᱜᱟᱨᱰ ᱜᱟᱱᱢᱮᱱ᱾ ᱱᱩᱭ ᱛᱚᱨᱟ᱾ ᱩᱠᱩᱨ ᱠᱟ, ᱢᱟ ᱠᱟᱹᱴᱤᱡ ᱚᱱᱟᱴᱟᱜ ᱩᱫᱩᱜ ᱢᱮ᱾ ᱪᱮᱫ AWM? ᱤᱧ ᱫᱚ ᱯᱷᱨᱤ ᱯᱷᱟᱭᱟᱨ ᱠᱚᱨᱮ ᱫᱚ ᱚᱱᱟ ᱫᱚ AWM ᱞᱮᱠᱟ ᱜᱤᱧ ᱧᱮᱞᱮᱜᱼᱟ᱾ ᱠᱟᱱᱟ ᱜᱮ ᱯᱟᱞᱮ AWM᱾ ᱩᱱᱠᱤᱱ ᱵᱚ ᱠᱩᱞᱤ ᱠᱤᱱᱟ ᱱᱟᱜ ᱪᱮᱫ ᱧᱩᱛᱩᱢ ᱠᱟᱱᱟ, ᱦᱟᱱᱠᱤᱱ ᱛᱟᱭᱱᱚᱢ ᱨᱮ ᱢᱮᱱᱟᱜ ᱠᱤᱱᱟ ᱯᱩᱞᱤᱥ ᱵᱟᱹᱵᱩ ᱠᱤᱱ᱾ आदरणीय श्री भूषण विश्वकर्मा जी के पदार्पण हमारे मंच में आसीन हुए हैं। और साथ साथ अतिथि जितने भी हैं, आज ᱡᱟᱦᱟᱸᱭ ᱠᱚ ᱡᱩᱫᱤ ᱱᱚᱣᱟ ᱠᱩᱨᱥᱤ ᱠᱚᱨᱮ ᱫᱩᱲᱩᱵ ᱠᱟᱛᱮ ᱯᱷᱩᱴᱵᱚᱞ ᱠᱷᱮᱞ ᱧᱮᱞ ᱥᱟᱱᱟ ᱯᱮᱭᱟ, ᱛᱚ ᱚᱱᱟ ᱴᱤᱠᱤᱴ ᱠᱟᱴᱟᱣ ᱦᱩᱭᱩᱜᱼᱟ᱾ ᱢᱤᱫᱴᱟᱝ ᱴᱤᱠᱤᱴ ᱨᱮᱱᱟᱜ ᱫᱟᱢ 50 ᱴᱟᱠᱟ᱾ ᱱᱩᱠᱩ ᱫᱚ ᱠᱟᱱᱟ ᱠᱚ ᱟᱭᱳᱡᱚᱠ ᱠᱚᱨᱛᱟ ᱠᱟᱝᱜᱚᱰᱤ ᱨᱮᱱ᱾ ᱟᱨ ᱱᱤᱛᱚᱜ ᱫᱚ ᱜᱤᱫᱽᱨᱟᱹ ᱠᱚ ᱱᱤᱝᱠᱟᱹ ᱜᱮ ᱠᱷᱮᱞᱮᱜᱼᱟ ᱠᱚ᱾ ᱴᱤᱢ ᱟᱹᱣᱨᱤ ᱠᱚ ᱟᱬᱜᱚᱱᱟ ᱱᱟᱦᱟᱜ, ᱛᱤᱨᱮ ᱠᱚ ᱟᱬᱜᱚᱱ ᱠᱟᱱᱟ ᱧᱮᱞᱟᱵᱚᱱ ᱱᱟᱦᱟᱜ᱾ ᱢᱟᱲᱟᱝ ᱥᱮᱱ ᱨᱮ ᱯᱩᱨᱟᱹ ᱤᱭᱩᱴᱩᱵᱟᱨ ᱠᱚ ᱦᱮᱡ ᱟᱠᱟᱱᱟ ᱠᱚ ᱞᱟᱭᱤᱵᱷ ᱫᱮᱠᱷᱟ ᱞᱟᱹᱜᱤᱫ᱾ ᱟᱨ ᱠᱷᱮᱛ ᱥᱮᱱ ᱨᱮ ᱱᱚᱛᱮ ᱨᱮᱫᱚ ᱫᱚᱠᱟᱱ ᱠᱚ ᱢᱮᱱᱟᱜᱼᱟ, ᱦᱳᱴᱮᱞ ᱠᱚ, ᱱᱟᱥᱛᱟ ᱵᱟᱲᱟ ᱞᱟᱹᱜᱤᱫ᱾ ᱱᱚᱛᱮ ᱨᱮ ᱥᱤᱢ ᱛᱩᱯᱩᱫ ᱦᱩᱭᱩᱜᱼᱟ, ᱢᱟᱲᱟᱝ ᱨᱮ ᱯᱟᱲᱟ ᱢᱮᱱᱟᱜᱼᱟ᱾ ᱛᱮᱦᱮᱧᱤᱡ ᱢᱮᱪ ᱨᱮᱯᱷᱟᱨᱤ ᱚᱢᱨᱤᱛ ᱫᱟᱝ, ᱥᱚᱢᱵᱷᱩ ᱵᱮᱥᱨᱟ, ᱟᱨ ᱱᱩᱭ ᱢᱤᱫᱴᱟᱝ ᱢᱮᱱᱟᱭᱟ, ᱚᱱᱛᱮ ᱨᱮ ᱢᱮᱱᱟᱜ ᱠᱚᱣᱟ, ᱟᱨᱚ ᱢᱮᱱᱟᱜ ᱠᱚᱣᱟ ᱱᱟᱜ ᱨᱮᱯᱷᱟᱨᱤ ᱠᱚ, ᱵᱮᱥ ᱵᱮᱥᱤ ᱰᱷᱮᱨ ᱫᱷᱟᱨᱟ ᱜᱮ ᱨᱮᱯᱷᱟᱨᱤ ᱢᱮᱱᱟᱜ ᱠᱚᱣᱟ᱾ ᱱᱤᱛᱚᱜ ᱯᱞᱮᱭᱟᱨ ᱠᱚᱠᱚ ᱦᱮᱡ ᱮᱱᱟ ᱯᱷᱟᱨᱥᱴ ᱢᱮᱪ ᱥᱩᱨᱩᱜ ᱞᱟᱹᱜᱤᱫ᱾ ᱨᱮᱯᱷᱟᱨᱤ ᱴᱚᱥ ᱮᱱ ᱛᱮ ᱡᱟᱹᱨᱥᱤ ᱛᱟᱠᱚ ᱥᱮᱢ ᱜᱮᱭᱟ, ᱡᱟᱹᱨᱥᱤ ᱠᱚ ᱪᱮᱧᱡᱽ ᱦᱚᱪᱚ ᱠᱚᱣᱟ᱾ कुछ ही देर के बाद जय गुरु नुपाईपाट ᱵᱚᱲᱟᱢ बनाम एफसी गुरुजी के बीच दो दिवसीय फुटबॉल। ᱯᱞᱮᱭᱟᱨ ᱠᱚᱠᱚ ᱵᱚᱞᱚᱜ ᱠᱟᱱᱟ ᱱᱤᱛᱚᱜ ᱯᱷᱟᱨᱥᱴ ᱢᱮᱪ ᱞᱟᱹᱜᱤᱫ᱾ बहुत ही गौरव, गरिमा और भाग्य की बात है, आज हमारे बीच अति विशिष्ट अतिथि के तौर पर झारखंड सरकार के मामा आदरणीय ᱫᱚᱨᱥᱚᱠ ᱯᱩᱨᱟᱹ ᱢᱮᱱᱟᱜ ᱠᱚᱣᱟ᱾ ᱚᱱᱟ ᱢᱟᱲᱟᱝ ᱨᱮᱱᱟᱜ ᱚᱱᱟ ᱜᱮᱞᱟᱨᱤ ᱴᱟᱜ ᱡᱟᱦᱟᱸ ᱛᱤᱱᱟᱹᱜ ᱧᱮᱞᱚᱜ ᱠᱟᱱᱟ ᱥᱮ, ᱚᱱᱟ ᱜᱮᱞᱟᱨᱤ ᱴᱟᱜ ᱫᱚ ᱯᱩᱨᱟᱹ ᱯᱷᱩᱞ ᱩᱛᱟᱹᱨ ᱠᱟᱱᱟ᱾ विराजमान है, उनके साथ ᱚᱱᱠᱟ ᱢᱚᱭᱫᱟᱱ ᱱᱤᱛᱚᱜ ᱠᱷᱚᱱ ᱫᱚᱨᱥᱚᱠ ᱠᱚᱠᱚ ᱦᱮᱡ ᱟᱠᱟᱱᱟ᱾ ᱱᱚᱣᱟ ᱜᱮᱢ ᱫᱚ ᱦᱩᱭᱩᱜ ᱠᱟᱱᱟ ᱪᱟᱱᱰᱤᱞ ᱰᱮᱢ ᱵᱟᱜᱟᱞ ᱨᱮ᱾ ᱟᱨ ᱱᱤᱛᱚᱜ ᱢᱩᱠᱷᱭᱟᱹ ᱚᱛᱤᱛᱷᱤ ᱠᱚᱠᱚ ᱪᱟᱞᱟᱜ ᱠᱟᱱᱟ ᱦᱟᱛ ᱢᱤᱞᱟᱹᱣ ᱟᱨ ᱢᱮᱪ ᱴᱟᱜ ᱩᱫᱽᱜᱷᱟᱴᱚᱱ ᱞᱟᱹᱜᱤᱫ᱾ आज आप सभी भली भांति जानते हैं। ᱟᱞᱮ ᱜᱟᱝᱜᱚᱰᱤ ᱠᱷᱚᱱ ᱜᱤᱨᱤᱫᱷᱟᱨᱤ ᱦᱳᱴᱮᱞ, ᱱᱚᱰᱮ ᱠᱟᱹᱴᱤᱡ ᱜᱟᱱ ᱡᱚᱢ ᱦᱩᱭᱩᱜᱼᱟ᱾ ᱛᱚ ᱱᱚᱜᱼᱚᱭ ᱱᱚᱝᱠᱟ ᱱᱚᱣᱟ ᱟᱹᱰᱤ ᱠᱚ ᱥᱟᱡᱟᱣ ᱟᱠᱟᱫᱼᱟ᱾ ᱛᱚ ᱪᱚᱞᱚ ᱛᱚᱵᱮ ᱱᱤᱛᱚᱜ ᱡᱚᱢᱟᱵᱚᱱ᱾ ᱟᱨ ᱜᱟᱹᱰᱤ ᱠᱚᱫᱚ ᱢᱮᱱᱟᱜ ᱛᱟᱞᱮᱭᱟ ᱦᱟᱱᱛᱮ ᱨᱮ, ᱯᱩᱞᱤᱥ ᱵᱟᱞᱟ ᱴᱟᱜ ᱦᱤᱡᱩᱜ ᱠᱟᱱᱟᱭ᱾ ᱪᱚᱞᱚ ᱛᱚᱵᱮ ᱦᱳᱴᱮᱞ ᱥᱮᱱ ᱵᱚ ᱪᱟᱞᱟᱜᱼᱟ ᱟᱨ ᱡᱚᱢᱟᱵᱚᱱ᱾ ᱠᱷᱟᱹᱞᱤ ᱴᱮᱵᱚᱞ᱾ ᱪᱮᱫ ᱠᱚ ᱟᱹᱜᱩᱭ ᱠᱟᱱᱟ? ᱰᱳᱥᱟ ᱞᱮ ᱚᱰᱟᱨ ᱟᱠᱟᱫᱟ, ᱢᱟᱥᱟᱞᱟ ᱰᱳᱥᱟ᱾ ᱛᱮᱦᱮᱧ ᱫᱚ ᱢᱟᱥᱟᱞᱟ ᱰᱳᱥᱟ ᱡᱚᱢ ᱦᱩᱭᱩᱜᱼᱟ᱾ ᱯᱟᱨᱴᱤ ᱪᱟᱞᱟᱜ ᱠᱟᱱᱟ ᱱᱤᱛᱚᱜ ᱟᱞᱮᱭᱟᱜ ᱠᱟᱹᱴᱤᱡ᱾ ᱚᱱᱛᱮ ᱨᱮ ᱪᱤᱠᱮᱱ ᱠᱚ ᱢᱮᱱᱟᱜᱼᱟ, ᱟᱨ ᱱᱚᱜᱼᱚᱭ ᱪᱤᱠᱮᱱ ᱥᱤᱠ ᱵᱮᱱᱟᱣ ᱦᱩᱭᱩᱜ ᱠᱟᱱᱟ᱾ ᱟᱨ ᱱᱤᱛᱚᱜ ᱫᱚᱞᱮ ᱦᱮᱡ ᱮᱱᱟ ᱟᱞᱮᱭᱟᱜ ᱨᱩᱢ, ᱪᱟᱱᱰᱤᱞ ᱨᱮᱜᱮ ᱟᱞᱮᱭᱟᱜ ᱨᱩᱢ ᱢᱮᱱᱟᱜᱼᱟ᱾ ᱚᱸᱰᱮ ᱛᱮᱦᱮᱧ ᱫᱚ ᱠᱟᱹᱴᱤᱡ ᱯᱟᱨᱴᱤ ᱦᱩᱭᱩᱜ ᱠᱟᱱᱟ᱾ ᱯᱩᱨᱟᱹ ᱵᱮᱱᱟᱣ ᱦᱩᱭᱩᱜ ᱠᱟᱱᱟ᱾ ᱥᱤᱠ ᱵᱮᱱᱟᱣ ᱦᱩᱭᱩᱜ ᱠᱟᱱᱟ ᱠᱟᱹᱨᱤᱜᱚᱨ᱾ ᱯᱩᱨᱟᱹ ᱰᱤᱡᱮ ᱵᱟᱡᱟᱜ ᱠᱟᱱᱟ ᱵᱳᱨᱰ ᱨᱮᱱᱟᱜ᱾ ᱚᱱᱟᱛᱮ ᱱᱤᱛᱚᱜ ᱫᱚ ᱠᱟᱹᱴᱤᱡ ᱥᱴᱟᱭᱤᱞ ᱪᱮᱧᱡᱽ ᱮᱱ ᱛᱟᱞᱮᱭᱟ ᱵᱮᱱᱟᱣ ᱨᱮᱱᱟᱜ᱾ ᱥᱩᱱᱩᱢ ᱮᱢᱟᱜ ᱠᱟᱱᱟ ᱵᱨᱟᱥ ᱛᱮ, ᱟᱨ ᱱᱤᱛᱚᱜ ᱠᱟᱹᱴᱤᱡ ᱤᱭᱟᱹ ᱠᱚᱞᱮ ᱟᱹᱜᱩ ᱠᱮᱫ, ᱛᱟᱨ ᱨᱮᱱᱟᱜ ᱵᱨᱟᱥ ᱠᱚ, ᱟᱨ ᱠᱟᱹᱴᱤᱡ ᱵᱮᱥ ᱫᱷᱟᱨᱟ ᱞᱮ ᱵᱮᱱᱟᱣᱮᱫᱼᱟ᱾ ᱯᱟᱨᱴᱤ ᱠᱚ ᱦᱩᱭ ᱵᱟᱲᱟ ᱠᱟᱛᱮ ᱱᱤᱛᱚᱜ ᱫᱚᱞᱮ ᱪᱟᱞᱟᱜ ᱠᱟᱱᱟ ᱵᱤᱥᱱᱩᱯᱩᱨ ᱢᱟᱨᱠᱮᱴ᱾ ᱛᱚ ᱪᱚᱞᱚ ᱛᱚᱵᱮ ᱵᱤᱥᱱᱩᱯᱩᱨ ᱪᱟᱞᱟᱣ ᱠᱟᱛᱮ ᱵᱤᱥᱱᱩᱯᱩᱨ ᱨᱮᱵᱚᱱ ᱧᱟᱯᱟᱢᱟ᱾ ᱛᱚ ᱞᱮ ᱦᱮᱡ ᱮᱱᱟ ᱠᱟᱹᱴᱤᱡ ᱵᱤᱥᱱᱩᱯᱩᱨ ᱢᱟᱨᱠᱮᱴ, ᱠᱟᱹᱴᱤᱡ ᱦᱮᱡ ᱮᱱᱟᱞᱮ ᱥᱚᱯᱤᱝ ᱵᱟᱠᱷᱨᱟ᱾ ᱟᱨ ᱢᱤᱫᱴᱮᱱ ᱵᱷᱟᱸᱰᱟᱱ ᱚᱲᱟᱜ ᱢᱮᱱᱟᱜᱼᱟ, ᱚᱱᱟ ᱠᱷᱟᱹᱛᱤᱨ ᱠᱟᱹᱴᱤᱡ ᱞᱩᱜᱽᱲᱤ ᱯᱟᱛᱟ, ᱰᱟᱠᱛᱟᱨ ᱚᱲᱟᱜ, ᱠᱟᱹᱴᱤᱡ ᱨᱟᱱ ᱯᱟᱛᱟ ᱵᱟᱲᱟ ᱞᱮ ᱦᱮᱡ ᱠᱟᱱᱟ᱾ ᱱᱚᱜᱼᱚ ᱱᱚᱝᱠᱟ ᱠᱟᱱᱟ ᱵᱤᱥᱱᱩᱯᱩᱨ ᱢᱟᱨᱠᱮᱴ ᱨᱮᱱᱟᱜ ᱥᱤᱱ᱾ ᱟᱹᱭᱩᱵ ᱟᱹᱭᱩᱵ, ᱟᱹᱭᱩᱵ ᱟᱹᱭᱩᱵ ᱫᱚ ᱵᱟᱝ, ᱢᱟᱱᱮ ᱧᱤᱫᱟᱹᱭᱮᱱ ᱜᱮᱭᱟ᱾ ᱟᱨ ᱱᱚᱣᱟ ᱫᱚ ᱠᱟᱱᱟ ᱟᱞᱮᱭᱟᱜ ᱜᱟᱹᱰᱤ᱾ ᱟᱨ ᱱᱚᱛᱮ ᱢᱟᱲᱟᱝ ᱥᱮᱱ ᱨᱮ ᱢᱮᱱᱟᱜᱼᱟ ᱨᱤᱜᱟᱞ ᱢᱚᱭᱫᱟᱱ᱾ ᱟᱨ ᱱᱚᱛᱮ ᱨᱮ ᱢᱮᱱᱟᱜᱼᱟ ᱵᱤᱥᱱᱩᱯᱩᱨ ᱥᱤᱜᱽᱱᱮᱞ ᱴᱟᱜ ᱢᱟᱲᱟᱝ ᱥᱮᱱ ᱨᱮ᱾ ᱛᱚ ᱱᱚᱝᱠᱟ ᱦᱮᱡ ᱦᱩᱭ ᱠᱟᱱᱟ ᱛᱮᱦᱮᱧ ᱵᱤᱥᱱᱩᱯᱩᱨ, ᱟᱨ ᱧᱮᱞᱮᱫᱼᱟ ᱵᱚᱱ ᱱᱟᱦᱟᱜ ᱪᱮᱫ ᱠᱚ ᱦᱟᱛᱟᱣᱮᱫᱼᱟ, ᱚᱠᱟ ᱚᱠᱟ ᱵᱚᱱ ᱪᱟᱞᱟᱜ ᱠᱟᱱᱟ᱾ ᱡᱚᱛᱚ ᱵᱷᱤᱰᱤᱭᱳ ᱨᱮ ᱡᱚᱲᱟᱣ ᱛᱟᱦᱮᱱ ᱢᱟᱵᱚᱱ, ᱧᱮᱞᱟᱵᱚᱱ᱾ ᱵᱤᱥᱱᱩᱯᱩᱨ ᱥᱮᱱ ᱠᱷᱚᱱ ᱫᱚ ᱫᱟᱬᱟ ᱠᱟᱛᱮ ᱞᱮ ᱦᱮᱡ ᱮᱱᱟ, ᱟᱨ ᱱᱤᱛᱚᱜ ᱴᱟᱭᱤᱢ ᱵᱟᱡᱟᱣ ᱮᱱᱟ 10 ᱵᱟᱡᱮ᱾ ᱜᱤᱨᱤᱫᱷᱟᱨᱤ ᱞᱮ ᱦᱮᱡ ᱟᱠᱟᱱᱟ, ᱚᱸᱰᱮ ᱦᱩᱭᱩᱜᱼᱟ ᱰᱤᱱᱟᱨ᱾ ᱟᱨ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱧᱟᱯᱟᱢ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ᱾